ᱯᱚᱴᱚᱢ ᱴᱷᱤᱠ ᱞᱮᱫ ᱫᱮᱭᱟ᱾ ᱟᱞᱟᱝ ᱫᱚ ᱚᱠᱟ ᱨᱮᱞᱟᱝ ᱪᱟᱞᱟᱜᱼᱟ? ᱞᱟᱛᱟᱨ ᱵᱚᱭᱫᱟᱠᱩᱲᱤ ᱠᱩᱨᱥᱟᱹ ᱥᱮᱫ? ᱜᱤᱨᱟᱹ ᱞᱟᱹᱭ ᱠᱟᱛᱷᱟ, ᱜᱤᱨᱟᱹ ᱜᱮᱞᱟᱝ ᱞᱟᱹᱭ ᱤᱫᱤ᱾ ᱰᱟᱸᱰᱚᱢ᱾ ᱚᱠᱚᱭᱟᱢ ᱛᱷᱚᱵᱚ ᱠᱮᱫᱮᱭᱟ ᱵᱟᱹᱥᱩ ᱴᱚᱴᱟ ᱫᱚ ᱵᱟᱹᱧ ᱵᱩᱡᱷᱟᱹᱣ ᱧᱟᱢᱮ ᱠᱟᱱ ᱫᱚ᱾ ᱮᱭᱟ, ᱦᱚᱯᱚᱱ ᱛᱮᱫ ᱠᱷᱚᱱᱟᱜ ᱚᱱᱠᱟᱱ ᱚᱱᱮ ᱠᱤᱱ ᱫᱚᱠᱟᱱ ᱟᱠᱟᱫ ᱫᱚ ᱵᱟ, ᱯᱩᱨᱟᱹ ᱚᱱᱟ ᱤᱭᱟᱹ ᱴᱷᱮᱱ, ᱜᱟᱹᱰᱭᱟᱹ ᱴᱷᱮᱱ᱾ ᱯᱨᱚᱛᱷᱚᱢ ᱨᱟᱭᱵᱟᱨ ᱜᱮ ᱦᱟᱸᱜ ᱱᱚᱝᱠᱟ ᱜᱮ᱾ ᱫᱟᱲᱟᱝ ᱠᱷᱚᱱᱮᱢ ᱨᱟᱠᱟᱵ ᱯᱩᱨᱟᱹᱜᱼᱟ, ᱟᱠᱚᱣᱟᱜ ᱚᱲᱟᱜ ᱩᱛᱟᱹᱨᱮᱢ ᱧᱟᱢᱟ᱾ ᱚᱸᱰᱮ ᱠᱚ ᱫᱚᱠᱟᱱ ᱟᱠᱟᱫ᱾ ᱟᱫᱚ ᱱᱚᱝᱠᱟ ᱠᱚ ᱢᱟᱰᱟᱭᱮᱫ ᱞᱤᱧᱟ, ᱥᱤᱸᱫᱩᱨ ᱞᱟᱹᱜᱤᱫ ᱠᱚ᱾ ᱚᱠᱚᱭᱟ? ᱩᱱᱤ ᱫᱚ ᱜᱚᱡ ᱟᱠᱟᱱᱟ᱾ ᱜᱚᱜᱚ ᱫᱚᱭ ᱜᱚᱡ ᱟᱠᱟᱱᱟ᱾ ᱱᱟᱦᱟᱜ ᱞᱤᱧ ᱯᱟᱱᱛᱮ ᱧᱟᱢ ᱤᱫᱤ ᱠᱮᱜᱼᱟ, ᱱᱟᱦᱟᱜ ᱞᱤᱧ ᱟᱹᱞᱤᱧ ᱵᱟᱞᱟᱭᱟ᱾ ᱩᱱᱤ ᱫᱚ ᱜᱟᱹᱰᱤ ᱡᱟᱶᱟᱭ ᱞᱮᱠᱟ ᱱᱚᱰᱮ ᱟᱫᱚᱧ ᱢᱮᱛᱟᱭ ᱠᱟᱱᱟ, ᱦᱟᱯᱮ, ᱦᱟᱯᱮ, ᱦᱟᱯᱮ᱾ ᱢᱮᱛᱟᱭ ᱠᱟᱹᱱᱟᱹᱧ, ᱵᱟᱠᱚ ᱵᱟᱦᱟ ᱥᱟᱦᱟ ᱠᱟᱹᱫᱤᱧ ᱫᱚ ᱪᱮᱫᱟᱜ ᱮᱢ ᱥᱤᱸᱫᱩᱨ ᱥᱟᱱᱟᱧ ᱠᱟᱱᱟ? ᱟᱢ ᱥᱤᱸᱫᱩᱨ ᱤᱧ ᱠᱟᱱᱟ᱾ ᱛᱤᱸᱜᱩᱭᱮᱱᱟ᱾ ᱜᱟᱹᱰᱭᱟᱹ ᱢᱮᱱᱟᱜ ᱛᱟᱠᱚᱣᱟ᱾ ᱦᱚᱯᱚᱱ ᱮᱨᱟᱭ ᱵᱟᱯᱞᱟ ᱟᱠᱟᱱᱟ᱾ ᱨᱟᱠᱟᱵ ᱚᱱᱮ ᱥᱚᱲᱚᱠ ᱠᱮᱱᱟᱞ ᱢᱩᱪᱟᱹᱫ᱾ ᱩᱱᱤ ᱫᱚᱭ ᱜᱚᱡ ᱮᱱᱟ, ᱦᱚᱯᱚᱱ ᱛᱮ ᱢᱤᱫᱴᱮᱱ ᱴᱨᱟᱠᱴᱚᱨ ᱛᱮ ᱜᱚᱡ ᱮᱱᱟᱭ᱾ ᱩᱱᱤ ᱫᱚᱭ ᱵᱟᱝ ᱠᱟᱱᱟ᱾ ᱱᱚᱰᱮ ᱥᱟᱢᱱᱟ ᱨᱮ ᱯᱨᱚᱛᱷᱚᱢ ᱡᱚᱡᱚᱢ ᱯᱟᱦᱴᱟ ᱚᱲᱟᱜ᱾ ᱦᱮᱸ, ᱩᱱᱠᱩ ᱴᱨᱟᱠᱴᱚᱨ ᱦᱚᱯᱚᱱ ᱱᱩᱠᱩ ᱫᱚ ᱠᱷᱚᱞᱟ ᱤᱭᱟᱹ, ᱩᱱᱤ ᱫᱚᱭ ᱵᱟᱯᱞᱟ ᱠᱟᱱᱟ ᱚᱠᱚᱭ? ᱱᱩᱭ ᱞᱮᱯᱟ ᱦᱟᱲᱟᱢ ᱵᱷᱟᱹᱜᱽᱱᱟᱹᱛ ᱠᱩᱲᱤ᱾ ᱦᱟᱱᱮ ᱠᱩᱭ ᱯᱷᱩᱞᱤᱭᱟᱹ᱾ ᱦᱟᱱᱮ ᱠᱩᱭ ᱯᱷᱩᱞᱤᱭᱟᱹ ᱠᱷᱚᱱ᱾ ᱠᱩᱭ ᱯᱷᱩᱞᱤᱭᱟᱹ ᱠᱷᱚᱱ ᱠᱚ ᱟᱹᱜᱩ ᱠᱟᱫᱮᱭᱟ᱾ ᱩᱱᱤ ᱦᱚᱯᱚᱱ ᱮᱨᱟ ᱜᱮ ᱱᱟᱦᱟᱜ ᱦᱟᱱᱮ ᱤᱭᱟᱹ ᱢᱟ ᱠᱤᱢᱤᱱ ᱟᱠᱟᱫᱮᱭᱟ᱾ ᱤᱭᱟᱹ ᱜᱤᱨᱤᱥ ᱦᱟᱲᱟᱢ ᱫᱚ᱾ ᱜᱤᱨᱤᱥ᱾